ᱟᱨᱮ, ᱱᱩᱠᱩ ᱫᱚ ᱛᱩᱨᱩᱯ ᱮᱨ ᱛᱟᱥ ᱠᱚ ᱤᱭᱩᱡᱽ ᱮᱫ ᱠᱚᱣᱟ ᱥᱮ ᱱᱩᱠᱩ ᱵᱨᱟᱦᱢᱚᱱᱚᱵᱟᱫᱤ ᱯᱟᱨᱴᱤ? ᱛᱩᱨᱩᱯ ᱮᱨ ᱛᱟᱥ᱾ ᱢᱟᱱᱮ ᱟᱢᱟᱜ ᱵᱟᱹᱱᱩᱜ ᱛᱟᱢᱟ ᱚᱱᱟ ᱠᱟᱨᱰ, ᱜᱳᱞᱟᱢ ᱵᱟᱹᱱᱩᱜ ᱛᱟᱢᱟ, ᱛᱚ ᱨᱚᱝ ᱮᱢ ᱫᱮᱱ᱾ ᱵᱩᱲᱤ ᱛᱮᱜᱮ ᱩᱱᱤ ᱦᱟᱸᱜ ᱮ ᱟᱴᱚᱠᱚᱜᱼᱟ᱾ ᱠᱩᱬᱵᱤ ᱚᱱᱟ ᱦᱚᱛᱮᱡ ᱛᱮᱠᱚ ᱢᱮᱱᱫᱟ, ᱟᱞᱮ ᱦᱚᱸᱞᱮ ᱮᱥᱴᱤᱜᱼᱟ᱾ ᱪᱮᱫᱟᱜ ᱢᱟᱥᱮ ᱞᱟᱹᱭ ᱯᱮ? ᱠᱩᱬᱵᱤ ᱡᱩᱫᱤ ᱠᱚ ᱮᱥᱴᱤ ᱞᱮᱱᱠᱷᱟᱱ, ᱛᱟᱦᱞᱮ ᱟᱫᱚ ᱩᱱᱠᱩ ᱠᱚ ᱢᱮᱱᱟ, "ᱟᱢᱨᱟ ᱮᱥᱴᱤ", ᱛᱟᱦᱞᱮ ᱮᱥᱴᱤ ᱨᱟᱡᱽᱡᱮ ᱠᱩᱬᱵᱤ ᱜᱮ ᱟᱫᱚ ᱚᱸᱰᱮ ᱠᱚ ᱢᱩᱠᱷᱭᱚᱢᱚᱱᱛᱨᱤᱜᱼᱟ᱾ ᱟᱹᱫᱤᱵᱟᱹᱥᱤ ᱚᱠᱟᱨᱮ ᱟᱢ ᱫᱚ ᱜᱤᱰᱤ ᱠᱟᱢᱟ᱾ ᱮᱢᱱᱤ ᱥᱟᱡᱤᱥ ᱪᱟᱞᱟᱜ ᱠᱟᱱᱟ᱾ ᱚᱱᱟ ᱛᱮᱠᱚ ᱫᱚᱱ ᱠᱟᱱᱟ ᱡᱮ ᱩᱱᱠᱩ ᱡᱩᱫᱤ ᱮᱥᱴᱤ ᱠᱚ ᱨᱟᱠᱟᱵ ᱮᱱᱟ, ᱛᱟᱦᱞᱮ ᱠᱷᱟᱱ ᱫᱚ ᱩᱱᱠᱩ ᱫᱚ ᱟᱫᱚ ᱟᱵᱚᱣᱟᱜ ᱱᱚᱣᱟ ᱠᱚᱨᱮ ᱡᱟᱦᱟᱸ ᱛᱤᱱᱟᱹᱜ ᱮᱥᱴᱤ ᱥᱤᱴ ᱢᱮᱱᱟᱜᱼᱟ ᱥᱮ, ᱟᱫᱚ ᱡᱚᱛᱚ ᱟᱵᱚ ᱫᱚ ᱡᱚᱜ ᱡᱷᱟᱲ ᱠᱟᱛᱮ ᱠᱚ ᱦᱟᱱᱛᱮ ᱠᱚ ᱜᱟᱡᱟᱲ ᱥᱮᱫ ᱠᱚ ᱜᱤᱰᱤ ᱠᱟᱵᱚᱱᱟ᱾ ᱡᱚᱛᱚ ᱠᱩᱬᱵᱤ ᱜᱮ ᱜᱨᱟᱢ ᱥᱚᱵᱷᱟ, ᱠᱩᱬᱵᱤ ᱜᱮ ᱡᱮᱞᱟ ᱯᱚᱨᱤᱥᱚᱫ, ᱠᱩᱬᱵᱤ ᱜᱮ ᱮᱢᱮᱞᱮ, ᱠᱩᱬᱵᱤ ᱜᱮ ᱮᱢᱯᱤ, ᱠᱩᱬᱵᱤ ᱜᱮ ᱢᱚᱱᱛᱨᱤ, ᱠᱩᱬᱵᱤ ᱜᱮ ᱪᱟᱹᱠᱨᱤ ᱵᱟᱹᱠᱨᱤ, ᱡᱚᱛᱚ ᱠᱤᱪᱷᱩ ᱨᱮ᱾ ᱟᱨ ᱟᱢ ᱫᱚ ᱟᱨᱮᱢ ᱩᱴᱷᱟᱹᱣ ᱮᱱᱟ᱾ ᱟᱨᱮ, ᱱᱩᱠᱩ ᱫᱚ ᱛᱩᱨᱩᱯ ᱮᱨ ᱛᱟᱥ ᱠᱚ ᱤᱭᱩᱡᱽ ᱮᱫ ᱠᱚᱣᱟ ᱥᱮ ᱱᱩᱠᱩ ᱵᱨᱟᱦᱢᱚᱱᱚᱵᱟᱫᱤ ᱯᱟᱨᱴᱤ? ᱛᱩᱨᱩᱯ ᱮᱨ ᱛᱟᱥ᱾ ᱢᱟᱱᱮ ᱟᱢᱟᱜ ᱵᱟᱹᱱᱩᱜ ᱛᱟᱢᱟ ᱚᱱᱟ ᱠᱟᱨᱰ, ᱜᱳᱞᱟᱢ ᱵᱟᱹᱱᱩᱜ ᱛᱟᱢᱟ, ᱛᱚ ᱨᱚᱝ ᱮᱢ ᱫᱮᱱ᱾ ᱵᱩᱲᱤ ᱛᱮᱜᱮ ᱩᱱᱤ ᱦᱟᱸᱜ ᱮ ᱟᱴᱚᱠᱚᱜᱼᱟ᱾ ᱛᱟᱦᱞᱮ ᱩᱱᱠᱩ ᱠᱚ ᱧᱮᱞ ᱮᱫᱟ ᱟᱹᱫᱤᱵᱟᱹᱥᱤ ᱠᱚᱣᱟᱜ ᱡᱚᱛᱚ ᱚᱫᱷᱤᱠᱟᱨ ᱡᱩᱫᱤ ᱢᱮᱱᱟᱜᱼᱟ, ᱡᱚᱞ ᱡᱚᱝᱜᱚᱞ ᱡᱚᱢᱤ, ᱪᱟᱹᱠᱨᱤ ᱱᱚᱠᱨᱤ, ᱤᱡᱽᱡᱚᱛ ᱟᱵᱟᱫᱤ, ᱱᱩᱠᱩ ᱪᱤᱠᱟᱹ ᱠᱟᱛᱮ ᱟᱨᱚ ᱮᱠᱫᱚᱢ ᱵᱚᱱ ᱠᱳᱱᱴᱷᱟᱥ ᱠᱚᱣᱟ, ᱦᱟᱱᱠᱩ ᱵᱚᱱ ᱥᱳᱥᱚᱱ ᱠᱚᱣᱟ? ᱛᱟᱦᱞᱮ ᱠᱩᱬᱵᱤ ᱮᱥᱴᱤ ᱨᱮ ᱠᱷᱳᱲ ᱠᱟᱠᱚ᱾ ᱠᱩᱬᱵᱤ ᱟᱠᱚᱣᱟᱜ ᱫᱚ ᱵᱟᱝ ᱠᱟᱱᱟ ᱱᱚᱣᱟ ᱵᱩᱫᱽᱫᱷᱤ ᱫᱚ, ᱥᱮᱬᱟ ᱥᱮᱬᱟ ᱯᱟᱨᱴᱤᱭᱟᱜ ᱵᱮᱯᱟᱨ ᱠᱟᱱᱟ, ᱵᱤᱡᱮᱯᱤ ᱯᱟᱨᱴᱤᱭᱟᱜ ᱵᱮᱯᱟᱨ ᱠᱟᱱᱟ, ᱟᱨ ᱱᱩᱠᱩ ᱛᱨᱤᱱᱚᱢᱩᱞ ᱯᱟᱨᱴᱤᱭᱟᱜ ᱦᱚᱸ ᱵᱮᱯᱟᱨ ᱠᱟᱱᱟ᱾ ᱛᱨᱤᱱᱚᱢᱩᱞ ᱨᱮᱱ ᱦᱚᱲ ᱢᱮᱱᱟᱜ ᱠᱚᱣᱟ ᱱᱟᱨᱟ ᱢᱮᱥᱟ᱾ ᱪᱮᱫᱟᱜ ᱤᱧ ᱞᱟᱹᱭ ᱟᱯᱮ ᱠᱟᱱᱟ, ᱟᱯᱮ ᱫᱚ ᱚᱱᱟ ᱨᱟᱡᱽᱱᱤᱛᱤ ᱨᱮᱱᱟᱜ ᱵᱟᱯᱮ ᱵᱩᱡᱟ᱾ ᱚᱠᱚᱭ ᱦᱚᱸ ᱵᱟᱠᱚ ᱵᱩᱡᱟ, ᱱᱚᱰᱮ ᱨᱮᱱ ᱡᱟᱦᱟᱸ ᱛᱤᱱᱟᱹᱜ ᱯᱚᱞᱤᱴᱤᱥᱤᱭᱟᱱ ᱩᱱᱠᱩ ᱦᱚᱸ ᱵᱟᱠᱚ ᱵᱩᱡᱟ᱾ ᱪᱮᱫ ᱤᱧ ᱞᱟᱹᱭ ᱟᱯᱮᱭᱟ ᱡᱮ ᱪᱮᱫᱟᱜ ᱠᱚᱝᱜᱨᱮᱥ ᱨᱮᱱ ᱱᱩᱭ ᱪᱳᱣᱫᱷᱩᱨᱤ ᱵᱟᱹᱵᱩ, ᱠᱚᱝᱜᱨᱮᱥ ᱨᱮᱱ ᱯᱨᱮᱥᱤᱰᱮᱱᱴ ᱠᱟᱱᱟᱭ ᱱᱚᱰᱮ ᱪᱳᱣᱫᱷᱩᱨᱤ, ᱢᱟᱱᱮ ᱡᱟᱝᱜᱤᱯᱩᱨ ᱨᱮᱱ᱾ ᱚᱫᱷᱤᱨ ᱪᱳᱣᱫᱷᱩᱨᱤ᱾ ᱚᱫᱷᱤᱨ ᱪᱳᱣᱫᱷᱩᱨᱤ, ᱩᱱᱤ ᱠᱚᱝᱜᱨᱮᱥ ᱨᱮᱱ ᱯᱨᱮᱥᱤᱰᱮᱱᱴ ᱠᱟᱱᱟᱭ᱾ ᱩᱱᱤ ᱞᱳᱠᱥᱚᱵᱷᱟ ᱯᱟᱨᱞᱟᱢᱮᱱᱴ ᱨᱮ ᱩᱱᱤ ᱩᱛᱛᱷᱟᱯᱚᱱ ᱠᱮᱫᱟᱭ ᱡᱮ ᱠᱩᱬᱵᱤᱨᱟ ᱮᱥᱴᱤ ᱦᱳᱠ᱾ ᱵᱟᱵᱟ, ᱩᱱᱫᱤᱱ ᱵᱟᱠᱚ ᱞᱟᱹᱭ ᱞᱮᱫᱟ ᱠᱚᱝᱜᱨᱮᱥ, ᱡᱟᱦᱟᱸᱭ ᱚᱠᱚᱭ ᱢᱮᱱᱥᱤ ᱠᱚ ᱩᱱᱠᱩ ᱥᱩᱨᱩ ᱠᱷᱚᱱᱟᱜ ᱠᱚ ᱨᱟᱡᱽᱱᱤᱛᱤ ᱠᱮᱫᱟ, ᱟᱨ ᱛᱮᱦᱮᱧ ᱫᱚ ᱩᱱᱤ ᱢᱮᱢᱮᱱ ᱠᱟᱱᱟ᱾ ᱪᱮᱫᱟᱜ ᱞᱟᱹᱭ ᱯᱮᱥᱮ? ᱱᱚᱰᱮ ᱨᱮᱱ ᱡᱟᱦᱟᱸ ᱠᱚᱨᱮ ᱠᱩᱬᱵᱤ ᱵᱮᱥᱤ ᱢᱮᱱᱟᱜ ᱠᱚᱣᱟ, ᱚᱱᱟ ᱠᱚᱨᱮᱱ ᱢᱤᱫᱴᱤᱡ ᱢᱟᱨᱟᱝ ᱱᱮᱛᱟᱣᱟᱜ ᱧᱩᱛᱩᱢ ᱦᱩᱭᱩᱜ ᱠᱟᱱᱟ ᱚᱸᱰᱮ ᱤᱭᱟᱹ ᱢᱟᱦᱟᱛᱚ, ᱱᱮᱯᱟᱞ᱾ ᱱᱮᱯᱟᱞ ᱢᱟᱦᱟᱛᱚ ᱡᱷᱟᱞᱫᱟ ᱨᱮᱱ᱾ ᱩᱱᱤ ᱱᱮᱯᱟᱞ ᱢᱟᱦᱟᱛᱚ ᱚᱸᱰᱮ ᱨᱮᱱ ᱯᱨᱮᱥᱤᱰᱮᱱᱴ ᱦᱚᱸ ᱠᱟᱱᱟᱭ᱾ ᱟᱫᱚ ᱩᱱᱤ ᱯᱤᱱ ᱠᱮᱫᱮᱭᱟᱭ, আমাদের এখানে কংগ্রেস পার্টি হয়ে যাবে, কোনো অসুবিধা নাই আমাদের। যদি কুড়মিদেরকে এসটি দিয়ে দেন, তাহলে সব ভোট আমাদের কিন্তু কংগ্রেসের দিকে চলে আসবে। ᱨᱟᱡᱽᱱᱤᱛᱤ ᱦᱩᱭᱱᱟ᱾ ᱚᱱᱟᱛᱮ ᱫᱚᱱ ᱠᱟᱛᱮ ᱯᱟᱨᱞᱟᱢᱮᱱᱴ ᱨᱮ ᱢᱮᱱ ᱜᱚᱫ ᱠᱮᱫᱟ ᱡᱮ ᱠᱩᱲᱢᱤᱨᱟ ᱮᱥᱴᱤ ᱦᱳᱠ᱾ ᱮᱢᱱᱤ ᱛᱚ ᱟᱨ ᱵᱟᱝ ᱠᱟᱱᱟ᱾ ᱱᱚᱣᱟ ᱠᱚ ᱢᱚᱨᱚᱢ ᱨᱮᱱᱟᱜ ᱠᱟᱛᱷᱟ ᱫᱚ ᱤᱧ ᱢᱚᱨᱚᱢ ᱛᱤᱧ ᱚᱱᱩᱵᱷᱚᱵ ᱟᱠᱟᱫ ᱛᱤᱧ ᱞᱟᱹᱭᱫᱟ᱾ ᱚᱠᱚᱭ ᱱᱮᱛᱟ ᱦᱚᱸ ᱵᱟᱠᱚ ᱞᱟᱹᱭᱟ ᱟᱨ ᱚᱠᱚᱭ ᱪᱮᱫ ᱦᱚᱸ ᱵᱟᱠᱚ ᱞᱟᱹᱭᱟ, ᱚᱱᱟ ᱫᱚ ᱤᱧᱤᱧ ᱵᱟᱲᱟᱭᱟ᱾ ᱟᱨ ᱚᱠᱚᱭ ᱦᱚᱸ ᱵᱟᱠᱚ ᱞᱟᱹᱭ ᱠᱟᱫᱟ ᱛᱤᱧ ᱱᱚᱣᱟ ᱠᱟᱛᱷᱟ ᱠᱚᱫᱚ, ᱤᱧ ᱜᱤᱧ ᱞᱟᱹᱭᱫᱟ᱾ ᱞᱟᱹᱭ ᱢᱟᱭ ᱥᱮ ᱡᱮ ᱩᱱᱤ ᱪᱮᱫᱟᱜ ᱩᱱᱤ ᱪᱳᱣᱫᱷᱩᱨᱤ ᱢᱮᱱ ᱜᱚᱫ ᱠᱮᱫᱟ? ᱱᱚᱰᱮ ᱱᱩᱭᱮ ᱯᱤᱱ ᱠᱟᱦᱟᱫᱮᱭᱟ, ᱱᱩᱭ ᱤᱭᱟᱹ ᱱᱮᱯᱟᱞ ᱢᱟᱦᱟᱛᱚ᱾ ᱚᱠᱟ ᱨᱮᱦᱚᱸ ᱛᱚ ᱠᱚᱝᱜᱨᱮᱥ ᱫᱚ ᱵᱟᱹᱱᱩᱜ ᱠᱚᱣᱟ, ᱠᱳᱱᱳ ᱨᱚᱠᱚᱢ ᱠᱟᱛᱮ ᱱᱚᱰᱮ ᱢᱮᱱᱟᱜ ᱠᱚᱣᱟ᱾ ᱚᱱᱟ ᱦᱚᱸ ᱥᱟᱱᱛᱟᱲᱟᱜ ᱵᱚᱦᱚᱜ ᱨᱮ ᱥᱩᱱᱩᱢ ᱫᱩᱞ ᱠᱟᱛᱮ ᱜᱮ ᱱᱚᱰᱮ ᱩᱱᱤ ᱚᱱᱟ ᱱᱮᱯᱟᱞ ᱢᱟᱦᱟᱛᱚ ᱯᱨᱮᱥᱤᱰᱮᱱᱴᱥᱤᱯ ᱠᱚᱝᱜᱨᱮᱥ ᱨᱮᱱᱟᱜ ᱮ ᱪᱟᱞᱟᱣ ᱮᱫᱟ᱾ ᱟᱵᱚ ᱵᱚᱱ ᱥᱤᱠᱟᱹᱨ ᱟᱹᱜᱩ ᱟᱠᱟᱫ ᱠᱚᱣᱟ ᱩᱱᱠᱩᱱᱟᱜ᱾ ᱟᱨ ᱩᱱᱠᱩ ᱜᱮ ᱩᱱ ᱥᱚᱢᱚᱭ 56 ᱥᱟᱞ ᱨᱮᱠᱚ ᱢᱮᱱ ᱠᱮᱫᱟ, ᱵᱟᱝᱞᱟ ᱠᱷᱚᱱᱟᱜ ᱱᱚᱰᱮ ᱵᱚᱱ ᱦᱤᱡᱩᱜᱼᱟ, ᱱᱚᱰᱮ ᱫᱚ ᱯᱩᱨᱟᱹ ᱠᱟᱸᱜᱟᱞ ᱮᱱᱟ ᱵᱚᱱ, ᱯᱩᱨᱟᱹ ᱵᱚᱱ ᱠᱟᱸᱜᱟᱞ ᱮᱱᱟ᱾ ᱡᱚᱣᱟᱦᱚᱨᱞᱟᱞ ᱱᱮᱦᱨᱩ ᱢᱮᱱ ᱞᱮᱫᱟ, "बंगाल में जा रहे हैं, कंगाल बन के रह जाएंगे", वो भी हो गए हम। ᱚᱱᱟ ᱜᱮᱵᱚᱱ ᱦᱩᱭ ᱠᱟᱱᱟ ᱱᱤᱛᱚᱜ, ᱠᱟᱸᱜᱟᱞ ᱠᱟᱱᱟ ᱵᱚᱱ ᱱᱤᱛᱚᱜ᱾